ᱦᱟᱭ ᱜᱟᱛᱮ ᱠᱚ, ᱡᱚᱛᱚ ᱦᱚᱲ ᱜᱮ ᱥᱟᱹᱜᱩᱱ ᱫᱟᱨᱟᱢ᱾ ᱱᱚᱣᱟ ᱯᱮ ᱧᱮᱞᱮᱫᱼᱟ ᱱᱚᱜᱼᱚᱭ, ᱟᱨ ᱱᱤᱭᱟᱹ ᱫᱷᱟᱣ ᱨᱟᱵᱟᱝ ᱨᱮ ᱠᱷᱩᱵ ᱨᱟᱵᱟᱝ ᱛᱮ ᱠᱷᱩᱵ ᱡᱩᱵᱩ ᱛᱩᱵᱩ ᱦᱩᱭ ᱠᱟᱱᱟ᱾ ᱟᱫᱚ ᱵᱮᱴᱟ ᱦᱚᱸᱭ ᱵᱮᱨᱮᱫ ᱜᱚᱫ ᱠᱟᱱᱟ, ᱨᱮᱭᱟᱲ ᱠᱟᱱᱟ, ᱴᱩᱯᱤ ᱠᱚᱭ ᱦᱚᱨᱚᱜ ᱠᱟᱱᱟ, ᱪᱮᱠᱟ ᱧᱮᱞ ᱢᱮᱥᱮ᱾ ᱩᱱᱤ ᱦᱚᱸ ᱞᱟᱹᱭ ᱫᱟᱭ, "ᱨᱟᱵᱟᱝ ᱛᱮ ᱠᱷᱩᱵ ᱡᱩᱵᱩ ᱛᱩᱵᱩ ᱜᱤᱧ ᱵᱩᱡᱷᱟᱹᱣᱟ᱾" ᱢᱮᱛᱟᱭ ᱠᱟᱹᱱᱟᱹᱧ, "ᱵᱮᱴᱟ, ᱴᱩᱯᱤ ᱛᱩᱞ ᱛᱟᱢ᱾" ᱦᱮᱸ, ᱩᱱᱤ ᱦᱚᱸ ᱠᱟᱹᱴᱤᱡ ᱨᱟᱵᱟᱝ ᱧᱚᱜ ᱜᱚᱫ ᱠᱟᱫᱮᱭᱟ ᱟᱨᱠᱤ᱾ ᱢᱟ, ᱦᱟᱭ ᱟᱠᱚ, ᱦᱟᱭ, ᱦᱟᱭ ᱟᱠᱚ᱾ ᱦᱟᱭ᱾ ᱦᱟᱭ᱾ ᱵᱤᱴᱤ, ᱦᱟᱭ ᱠᱚᱨᱵᱮ ᱱᱟ? ᱨᱮᱭᱟᱲ ᱫᱚ ᱠᱷᱩᱵ ᱜᱮ ᱵᱩᱡᱷᱟᱹᱜ ᱠᱟᱱᱟ, ᱠᱟᱨᱚᱱ ᱟᱞᱮ ᱥᱮᱫ ᱠᱟᱹᱴᱤᱡ ᱡᱟᱹᱯᱩᱫ ᱠᱟᱫᱟ, ᱠᱷᱩᱵ ᱴᱮᱢᱯᱟᱨᱮᱪᱟᱨ ᱦᱚᱸ ᱠᱷᱩᱵ ᱜᱮ ᱞᱟᱛᱟᱨ ᱥᱮᱫ ᱟᱬᱜᱚ ᱠᱟᱜᱼᱟᱭ᱾ ᱦᱮᱸ? ᱦᱮᱸ, ᱚᱵᱚᱥᱥᱳᱭ, ᱵᱟᱠᱷᱟᱡ ᱫᱚ ᱨᱮᱭᱟᱲᱟ ᱥᱮ, ᱚᱠᱚᱭ ᱨᱮᱭᱟᱲ ᱫᱚ ᱚᱠᱚᱭ ᱩᱱᱟᱹᱜ ᱨᱮᱭᱟᱲ ᱠᱚ᱾ ᱟᱫᱚ ᱦᱟᱹᱱᱤ ᱦᱟᱱᱛᱮ ᱢᱤᱫᱴᱟᱝ ᱞᱚᱞᱚ ᱛᱚᱣᱟ ᱪᱟᱭ ᱧᱩ ᱡᱚᱝ ᱠᱟᱱᱟ᱾ ᱪᱟ ᱫᱚ ᱵᱟᱝ, ᱞᱚᱞᱚ ᱛᱚᱣᱟ ᱜᱮ ᱧᱩ ᱡᱚᱝ ᱠᱟᱱᱟᱭ᱾ ᱨᱮᱭᱟᱲ ᱨᱮ ᱠᱟᱹᱴᱤᱡ ᱞᱚᱞᱚᱜ ᱞᱟᱹᱜᱤᱫ᱾ ᱵᱤᱴᱤ, ᱛᱩᱢ ᱩᱴᱷᱳ ᱜᱳ᱾ ᱵᱤᱴᱤ ᱦᱚᱸ ᱛᱟᱞᱮ ᱠᱟᱹᱴᱤᱡ ᱨᱩᱣᱟᱹᱜ ᱠᱟᱱᱟ ᱩᱱᱤ ᱦᱚᱸ᱾ ᱟᱫᱚ ᱠᱟᱹᱴᱤᱡ ᱰᱟᱠᱛᱟᱨ ᱠᱷᱟᱱᱟ ᱞᱤᱧ ᱤᱫᱤᱭᱮ ᱞᱟᱹᱜᱤᱫ᱾ ᱦᱮᱸ ᱵᱤᱴᱤ, ᱩᱴᱷᱳ᱾ যাবে না ডাক্তারখানা? ডাক্তারখানা যাবে না? যে ব্যথা করছে তোমার, এই যে মাম্পস না কি হয়েছে? উঠো। ᱟᱫᱚ ᱰᱟᱠᱛᱟᱨ 5 ᱴᱟᱠᱟ দিয়ে যা, মিষ্টি মুখ করে দেবো। ᱦᱮᱸ ᱛᱚ, ᱨᱮᱭᱟᱲ, ᱟᱢ ᱛᱚᱞᱟ ᱫᱚ ᱪᱮᱫ ᱪᱤᱠᱟᱹᱛᱮᱢ ᱞᱚᱦᱚᱫ ᱠᱟᱜ ᱛᱟᱢᱟ? ᱢᱮᱛᱟᱢ ᱠᱟᱱ ᱫᱚᱧ, যা অবস্থা ছিল আমরা সেই অবস্থায় ছুট দিয়েছি গরু আনতে। আগে থেকে দেখতে হতো যে মেঘলা হয়েছে, বৃষ্টি আসবে, আগে থেকে দেখবে না? ফাঁকে ছিলাম, দিয়ে ইয়ে করলো। দিয়ে হচ্ছে তো রোদ টোদ দিয়ে নিচে। আগে মেঘলা কুয়াশা হয়েছে, তারপরে বৃষ্টি হয়েছে। আমরা কি জানি, ঠাকুরা তো জানে, জল হবে না, জল হবে না, সেটা কে জানে? হ্যাঁ। মেঘলা থেকে বুঝতে পারছি না যে বৃষ্টি আসতে পারে, আমাদেরকে গরুগুলো আনতে হবে। আর না আসতে তো পারতো। তা এলে তাহলে কেন? কে জানে? ᱛᱚᱵᱮ ᱱᱚᱜᱼᱚᱭ ᱜᱟᱛᱮ ᱠᱚ, ᱚᱱᱠᱟ ᱨᱮᱭᱟᱲ ᱠᱟᱱᱟ, ᱟᱨ ᱨᱮᱭᱟᱲ ᱠᱚ ᱡᱚᱛᱚ ᱨᱮᱭᱟᱲ ᱛᱮᱞᱮ ᱡᱩᱵᱩ ᱛᱩᱵᱩ ᱪᱟᱵᱟ ᱟᱠᱟᱱᱟ᱾ ᱟᱫᱚ ᱠᱟᱹᱴᱤᱡ ᱡᱮᱠᱮᱴ ᱠᱚ, ᱧᱮᱞ ᱵᱮᱱ, ᱡᱮᱠᱮᱴ ᱠᱚ, ᱥᱳᱭᱮᱴᱟᱨ ᱠᱚ, ᱡᱚᱛᱚ ᱴᱩᱯᱤ ᱠᱚ ᱡᱚᱛᱚ ᱞᱮ ᱦᱚᱨᱚᱜ ᱵᱟᱲᱟ ᱠᱟᱜᱼᱟ᱾ ᱟᱫᱚ ᱵᱟᱢ ᱦᱚᱨᱚᱜ ᱡᱚᱝᱟ ᱪᱤᱠᱟᱹᱛᱮ? ᱡᱟ ᱨᱮᱭᱟᱲ ᱠᱟᱱᱟ, ᱡᱟ ᱨᱟᱵᱟᱝ, ᱮᱢᱱᱤ ᱛᱮ ᱨᱟᱵᱟᱝ ᱯᱟᱲᱟᱣ ᱠᱟᱱᱟ, ᱟᱨ ᱱᱚᱛᱮ ᱢᱮᱜᱷᱞᱟ ᱟᱨ ᱚᱭᱮᱫᱟᱨ, ᱫᱟᱜ ᱠᱟᱹᱴᱤᱡ ᱞᱚᱦᱚᱫ ᱞᱮᱱᱠᱷᱟᱱ ᱜᱮ ᱟᱨᱚ ᱡᱟᱹᱥᱛᱤ ᱜᱮ ᱨᱮᱭᱟᱲ ᱵᱩᱡᱷᱟᱹᱜ ᱠᱟᱱᱟ᱾ ᱠᱟᱹᱴᱤᱡ ᱰᱟᱠᱛᱟᱨ ᱠᱷᱟᱱᱟ ᱠᱚᱞᱮ ᱪᱟᱞᱟᱜᱼᱟ ᱠᱟᱹᱴᱤᱡ, ᱟᱫᱚ ᱱᱚᱣᱟ ᱵᱤᱴᱤ ᱛᱟᱞᱮ ᱤᱫᱤᱭᱮᱭᱟᱞᱮ, ᱵᱤᱴᱤ ᱦᱚᱸ ᱠᱟᱹᱴᱤᱡ ᱨᱩᱣᱟᱹ ᱨᱩᱣᱟᱹ ᱨᱟᱵᱟᱝᱚᱜ ᱠᱟᱱᱟ᱾ ᱵᱤᱴᱤ ᱪᱟᱵᱮ ᱛᱚ, ᱪᱚᱞᱚ᱾ ᱩᱱᱤ ᱵᱤᱴᱤ ᱚᱱᱛᱮ ᱜᱤᱛᱤᱡ ᱠᱟᱱ ᱛᱟᱞᱮᱭᱟ, ᱵᱟᱭ ᱵᱮᱨᱮᱫ ᱵᱟᱝ ᱥᱟᱱᱟᱭᱮ ᱠᱟᱱᱟ᱾ কি, নাকটা কি বুজে গেছে নাকি গো? না গো, পরে দিয়েছি। ও, পরিয়ে দিয়েছে নাক, ইয়েটা, নাক চুনাটা নাকি? লাগেনি, তাই বুঝে যায়নি? ᱟᱪᱪᱷᱟ, ᱴᱷᱤᱠ ᱜᱮᱭᱟ, ᱛᱟᱦᱚᱞᱮ ᱰᱟᱠᱛᱟᱨ ᱠᱷᱟᱱᱟ ᱥᱮᱫ ᱞᱮ ᱨᱩᱣᱟᱹᱲ ᱦᱤᱡᱩᱜᱼᱟ᱾ ᱟᱨ ᱰᱟᱠᱛᱟᱨ ᱠᱷᱟᱱᱟ ᱵᱟᱢ ᱪᱟᱞᱟᱜ ᱠᱷᱟᱱ ᱵᱤᱴᱤ ᱪᱷᱟᱱᱟ ᱠᱷᱟᱡ ᱨᱩᱣᱟᱹ ᱢᱩᱣᱟᱹ ᱵᱮᱥᱤ ᱞᱮᱱᱠᱷᱟᱱ ᱟᱨᱚ ᱡᱷᱟᱢᱮᱞᱟ ᱢᱮᱱᱟᱜᱼᱟ ᱱᱚᱣᱟ ᱨᱟᱵᱟᱝ ᱨᱮ ᱟᱨᱚ᱾ 5 টাকা দিয়ে কি করবে? ᱥᱟᱱᱟᱢ ᱜᱟᱛᱮ ᱠᱚ, ᱢᱟ ᱛᱟᱦᱚᱞᱮ ᱱᱤᱭᱟᱹ ᱜᱷᱟᱹᱲᱤᱡ ᱫᱚ ᱱᱚᱣᱟ ᱜᱮ ᱠᱟᱹᱴᱤᱡ ᱟᱯᱰᱮᱴ ᱤᱧ ᱵᱟᱲᱟᱭ ᱦᱚᱪᱚ ᱠᱮᱫ ᱠᱟᱱ ᱛᱟᱵᱚᱱᱟ᱾ ᱢᱟ ᱛᱟᱦᱚᱞᱮ ᱱᱤᱭᱟᱹ ᱜᱷᱟᱹᱲᱤᱡ ᱫᱚ ᱱᱚᱝᱠᱟ ᱜᱮ, ᱟᱨ ᱛᱟᱭᱚᱢ ᱫᱟᱨᱟᱢ ᱵᱞᱚᱜ ᱨᱮᱵᱚᱱ ᱧᱟᱯᱟᱢᱟ᱾ ᱥᱟᱱᱟᱢ ᱠᱚ ᱡᱚᱦᱟᱨ᱾